ᱛᱮᱦᱮᱧ ᱫᱚ ᱯᱟᱹᱨᱥᱤ ᱚᱯᱟᱨ ᱯᱩᱛᱷᱤ ᱠᱷᱚᱱ ᱟᱨ ᱢᱤᱫᱴᱟᱝ ᱥᱟᱛᱟᱢ ᱵᱚᱱ ᱧᱮᱞᱟ᱾ ᱚᱱᱟ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱨᱭᱟ ᱜᱟᱛᱮ ᱠᱚᱲᱟ ᱟᱨ ᱵᱟᱱᱟ᱾ ᱱᱚᱣᱟ ᱫᱚ ᱢᱤᱫᱴᱟᱝ ᱦᱩᱰᱤᱧ ᱢᱟᱪᱷᱟ ᱠᱟᱹᱦᱱᱤ ᱠᱟᱱᱟ᱾ ᱱᱚᱣᱟ ᱯᱟᱹᱨᱥᱤ ᱚᱯᱟᱨ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱰᱩᱠᱮᱥᱚᱱ ᱥᱤᱞᱟᱵᱟᱥ ᱨᱮᱦᱚᱸ ᱢᱮᱱᱟᱜᱼᱟ᱾ ᱚᱱᱟᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱱᱚᱣᱟ ᱥᱟᱛᱟᱢ ᱵᱚᱱ ᱧᱮᱞᱟ, ᱵᱟᱨᱭᱟ ᱜᱟᱛᱮ ᱠᱚᱲᱟ ᱟᱨ ᱵᱟᱱᱟ᱾ ᱱᱚᱣᱟ ᱨᱮ ᱚᱞ ᱟᱠᱟᱱᱟ, ᱫᱟᱹᱢᱩ ᱟᱨ ᱥᱟᱹᱢᱩ ᱢᱤᱫ ᱴᱩᱣᱟᱹᱨ ᱜᱤᱫᱽᱨᱟᱹ ᱠᱚᱲᱟ, ᱚᱲᱟᱜ ᱫᱚ ᱛᱟᱹᱠᱤᱱ ᱥᱩᱨ ᱥᱩᱨ ᱜᱮᱭᱟ᱾ ᱩᱱᱠᱤᱱ ᱫᱚ ᱟᱹᱰᱤ ᱡᱩᱢᱟᱹᱣ ᱠᱤᱱ ᱛᱟᱦᱮᱸ ᱠᱟᱱᱟ᱾ ᱵᱟᱹᱠᱤᱱ ᱧᱮᱯᱮᱞ ᱞᱮᱱᱠᱷᱟᱱ ᱵᱮᱥ ᱜᱮ ᱵᱟᱹᱠᱤᱱ ᱵᱩᱡᱷᱟᱹᱣᱟ᱾ ᱱᱟᱦᱮ ᱨᱮᱦᱚᱸ ᱞᱟᱞᱤ ᱨᱮᱦᱚᱸ ᱡᱚᱢᱟᱜ ᱠᱚᱠᱤᱱ ᱦᱟᱹᱯᱟᱹᱴᱤᱧᱟ ᱟᱨ ᱠᱤᱱ ᱮᱯᱮᱢᱟ᱾ ᱡᱟᱦᱟᱸ ᱥᱮᱫ ᱥᱮᱱᱚᱜ ᱫᱚ ᱢᱤᱫ ᱛᱮᱠᱤᱱ ᱥᱮᱱᱚᱜᱼᱟ, ᱮᱥᱠᱟᱨ ᱫᱚ ᱚᱠᱟ ᱛᱮᱦᱚᱸ ᱵᱟᱝ ᱟᱛᱟᱠᱤᱱᱟ᱾ ᱟᱹᱠᱤᱱ ᱟᱹᱠᱤᱱ ᱦᱚᱸᱠᱤᱱ ᱜᱟᱞ ᱡᱚᱝᱟ᱾ ᱫᱟᱹᱢᱩᱭ ᱢᱮᱱᱟ, "ᱮ ᱜᱟᱛᱮ, ᱤᱧ ᱢᱟ ᱟᱢ ᱵᱟᱝᱠᱷᱟᱱ ᱮᱥᱠᱟᱨ ᱜᱮ ᱟᱨ ᱦᱩᱭᱛᱩ ᱜᱤᱧ ᱵᱩᱡᱷᱟᱹᱣᱟ᱾ ᱫᱤᱞ ᱦᱚᱸ ᱵᱟᱹᱧ ᱵᱩᱡᱷᱟᱹᱣᱟ, ᱨᱟᱹᱥᱠᱟᱹ ᱦᱚᱸ ᱵᱟᱹᱧ ᱵᱩᱡᱷᱟᱹᱣᱟ᱾" ᱥᱟᱹᱢᱩᱭ ᱢᱮᱱᱟ, "ᱤᱧ ᱦᱚᱸ ᱜᱟᱛᱮ ᱚᱱᱠᱟ ᱜᱤᱧ ᱵᱩᱡᱷᱟᱹᱣᱟ᱾ ᱟᱞᱟᱝ ᱫᱚ ᱱᱚᱝᱠᱟ ᱜᱟᱛᱮ ᱜᱮᱞᱟᱝ ᱛᱟᱦᱮᱸ ᱠᱚᱜᱼᱟ ᱦᱟᱲᱟᱢᱚᱜ ᱫᱷᱟᱹᱵᱤᱡ᱾ ᱟᱱᱟᱴ ᱠᱚᱨᱮ ᱜᱟᱨ ᱢᱩᱦᱤᱢ ᱠᱚᱨᱮ ᱞᱟᱝ ᱧᱮᱯᱮᱞᱟ ᱟᱨ ᱞᱟᱝ ᱜᱚᱲᱚ ᱜᱚᱯᱚᱲᱚᱜᱼᱟ᱾" ᱫᱤᱱᱟᱹᱢ ᱜᱮ ᱢᱤᱫ ᱛᱮᱜᱮ ᱰᱟᱹᱨᱤ ᱜᱩᱯᱤ ᱠᱤᱱ ᱥᱮᱱᱚᱜᱼᱟ᱾ ᱚᱱᱛᱮ ᱨᱮ ᱪᱮᱬᱮ ᱥᱮᱸᱫᱽᱨᱟ, ᱦᱟᱹᱠᱩ ᱥᱟᱵ ᱥᱟᱶ ᱥᱟᱶ ᱛᱮᱠᱤᱱ ᱠᱟᱹᱨᱟ᱾ ᱵᱟᱱᱟ ᱦᱚᱲ ᱛᱮ ᱡᱟᱦᱟᱱᱟᱜ ᱠᱚᱠᱤᱱ ᱥᱮᱨᱮᱧ ᱵᱟᱲᱟ ᱡᱚᱝᱟ᱾ ᱟᱹᱰᱤ ᱨᱟᱹᱥᱠᱟᱹ ᱠᱤᱱ ᱵᱩᱡᱷᱟᱹᱣᱟ ᱟᱨ ᱜᱟᱯᱟᱛᱮ ᱟᱛᱮ ᱜᱮ ᱚᱲᱟᱜ ᱠᱤᱱ ᱨᱩᱣᱟᱹᱲᱟ᱾ ᱢᱤᱫ ᱫᱤᱱ ᱫᱚ ᱚᱲᱟᱜ ᱨᱤᱱ ᱫᱚ ᱥᱟᱦᱟᱱ ᱟᱹᱜᱩ ᱠᱚ ᱵᱷᱮᱡᱟ ᱠᱮᱫ ᱠᱤᱱᱟ᱾ ᱟᱫᱚ ᱩᱱᱠᱤᱱ ᱫᱚ ᱜᱟᱛᱮ ᱜᱟᱛᱮ ᱵᱤᱨ ᱛᱮᱠᱤᱱ ᱥᱮᱱ ᱮᱱᱟ᱾ ᱨᱚᱦᱚᱲ ᱫᱟᱨᱮ ᱠᱤᱱ ᱧᱟᱢᱮᱜᱼᱟ, ᱵᱟᱹᱠᱤᱱ ᱧᱟᱢᱮᱫ ᱠᱷᱟᱱ ᱛᱟᱹᱦᱩ ᱟᱠᱟᱴ ᱵᱤᱨ ᱥᱮᱫ ᱠᱤᱱ ᱵᱚᱞᱚ ᱤᱫᱤᱭᱮᱱᱟ᱾ ᱥᱟᱹᱢᱩᱭᱮ ᱢᱮᱱ ᱠᱮᱜᱼᱟ, "ᱮ ᱜᱟᱛᱮ, ᱱᱚᱛᱮ ᱢᱟ ᱟᱹᱰᱤ ᱜᱟᱡᱟᱲ ᱫᱚ, ᱡᱟᱦᱟᱱ ᱡᱚᱡᱚᱢ ᱡᱟᱱᱣᱟ ᱠᱚ ᱯᱟᱪᱮ ᱞᱟᱝ ᱧᱟᱢ ᱠᱚ, ᱤᱧ ᱫᱚ ᱵᱚᱛᱚᱨ ᱜᱤᱧ ᱵᱩᱡᱷᱟᱹᱣ ᱮᱫᱟ᱾" ᱥᱟᱹᱢᱩᱭᱮ ᱢᱮᱱ ᱠᱮᱫᱼᱟ, "ᱮ ᱦᱚ ᱜᱟᱛᱮ, ᱵᱟᱱᱟ ᱦᱚᱲ ᱢᱤᱫ ᱛᱮᱜᱮ ᱞᱟᱝ ᱛᱟᱦᱮᱸ ᱠᱚᱜ ᱠᱷᱟᱱ ᱵᱟᱨ ᱦᱚᱲ ᱧᱮᱞᱛᱮ ᱡᱟᱱᱣᱟ ᱦᱚᱸᱠᱚ ᱵᱚᱛᱚᱨ ᱟᱞᱟᱝᱟ, ᱵᱟᱠᱚ ᱥᱩᱨᱩᱜᱼᱟ᱾" ᱤᱱᱟᱹ ᱛᱮᱜᱮ ᱥᱩᱨ ᱧᱚᱜ ᱨᱮᱜᱮ ᱨᱟᱫᱟ ᱵᱟᱫᱟ ᱪᱤᱞᱤ ᱪᱚ ᱫᱟᱨᱟᱭ ᱠᱟᱱ ᱞᱮᱠᱟ ᱥᱟᱰᱮ ᱠᱤᱱ ᱟᱸᱡᱚᱢ ᱠᱮᱜᱼᱟ᱾ ᱟᱫᱚ ᱠᱤᱱ ᱠᱚᱭᱚᱜ ᱟᱠᱟᱜᱼᱟ᱾ ᱴᱟᱴᱠᱟ ᱜᱮ ᱧᱮᱞ ᱧᱟᱢ ᱜᱚᱫ ᱠᱮᱫᱮᱭᱟ ᱠᱤᱱ ᱢᱤᱫ ᱢᱟᱨᱟᱝ ᱯᱟᱨᱠᱚᱢ ᱵᱟᱱᱟ ᱟᱹᱠᱤᱱ ᱥᱮᱫ ᱜᱮ ᱦᱤᱡᱩᱜ ᱠᱟᱱᱟ᱾ ᱮᱱᱠᱷᱟᱱ ᱜᱮ ᱫᱟᱹᱢᱩ ᱠᱤ ᱠᱤᱨᱟᱹᱲ ᱢᱟᱨᱛᱮ ᱢᱤᱫᱴᱟᱹᱝ ᱫᱟᱨᱮ ᱨᱮᱭ ᱫᱮᱡ ᱜᱚᱫ ᱮᱱᱟ᱾ ᱥᱟᱹᱢᱩ ᱫᱚᱭ ᱮᱥᱠᱟᱨ ᱮᱱᱟ, ᱟᱫᱚᱭ ᱫᱤᱥᱟᱹ ᱜᱚᱫ ᱠᱮᱜᱼᱟ ᱟᱨ ᱥᱟᱰᱟᱝ ᱛᱮᱭ ᱜᱤᱛᱤᱡ ᱜᱚᱫ ᱮᱱᱟ᱾ ᱵᱟᱱᱟ ᱫᱤᱞᱜᱟᱢ ᱫᱟᱞᱜᱟᱢ ᱟᱡ ᱴᱷᱮᱱᱮ ᱦᱮᱡ ᱩᱛᱟᱹᱨ ᱮᱱᱟ᱾ ᱟᱫᱚ ᱵᱚᱦᱚᱜ ᱛᱩᱸᱵᱩᱫ ᱟᱛᱮ ᱢᱚᱪᱟᱨᱮ ᱢᱩ ᱨᱮᱭ ᱡᱤ ᱟᱠᱟᱱᱟ, ᱯᱟᱥᱮ ᱮ ᱡᱤᱣᱤᱫ ᱜᱮᱭᱟ ᱪᱮ᱾ ᱥᱟᱹᱢᱩ ᱫᱚ ᱩᱱᱫᱚ ᱜᱚᱡᱤᱡ ᱞᱮᱠᱟ ᱜᱮᱭ ᱜᱤᱛᱤᱡ ᱛᱷᱤᱨ ᱟᱠᱟᱱᱟ, ᱥᱟᱦᱮᱫ ᱦᱚᱸᱭ ᱦᱟᱹᱯᱤᱫ ᱟᱠᱟᱫᱼᱟ᱾ ᱵᱟᱱᱟ ᱫᱚ ᱟᱫᱚ ᱜᱚᱡᱤᱡ ᱢᱮᱱᱛᱮ ᱵᱟᱭ ᱡᱚᱴᱮᱫ ᱞᱮᱫᱮᱭᱟ᱾ ᱵᱟᱱᱟ ᱥᱟᱺᱜᱤᱧ ᱜᱮ ᱧᱤᱨᱮᱱ ᱠᱷᱟᱱ ᱫᱟᱹᱢᱩ ᱫᱟᱨᱮ ᱠᱷᱚᱱᱮ ᱟᱬᱜᱚᱭᱮᱱᱟ᱾ ᱥᱟᱹᱢᱩ ᱦᱚᱸᱭ ᱵᱮᱨᱮᱫ ᱨᱩᱣᱟᱹᱲᱮᱱᱟ᱾ ᱟᱫᱚ ᱫᱟᱹᱢᱩ ᱫᱚ ᱥᱟᱹᱢᱩ ᱛᱮᱡ ᱟᱡᱟᱜ ᱫᱚᱥ ᱫᱟᱯᱟᱞ ᱠᱟᱛᱷᱟ ᱠᱚᱭ ᱞᱟᱹᱭ ᱟᱫᱮᱭᱟ᱾ ᱢᱮᱛᱟᱭ ᱠᱟᱱᱟᱭ, "ᱤᱧ ᱫᱩᱧ ᱢᱮᱱᱮᱜᱼᱟ, ᱟᱢ ᱦᱚᱸ ᱤᱧ ᱛᱟᱭᱚᱢ ᱛᱮᱜᱮ ᱫᱟᱨᱮᱢ ᱫᱮᱡᱚᱜ ᱠᱟᱱᱟ ᱯᱟᱞᱮᱱ᱾ ᱢᱮᱱᱮᱠ ᱵᱟᱢ ᱯᱟᱸᱡᱟ ᱞᱤᱫᱤᱧᱟ᱾ ᱟᱫᱚ ᱢᱟᱥᱮ ᱵᱟᱱᱟ ᱫᱚ ᱟᱢᱟᱜ ᱞᱩᱛᱩᱨ ᱯᱷᱮᱰ ᱨᱮ ᱟᱹᱰᱤ ᱜᱷᱟᱹᱲᱤᱠ ᱮ ᱠᱷᱟᱭ ᱠᱷᱚᱭᱟᱫ ᱢᱮ ᱫᱚ, ᱪᱮᱫ ᱮ ᱞᱟᱹᱭᱟᱫ ᱢᱮᱭᱟ?" ᱥᱟᱹᱢᱩᱭ ᱢᱮᱱ ᱠᱮᱜᱼᱟ, "ᱞᱟᱹᱭ ᱟᱹᱫᱤᱧ ᱜᱮᱭᱟᱭ, ᱢᱮᱛᱟᱫᱤᱧᱟᱭ, ᱚᱠᱚᱭ ᱜᱮ ᱜᱟᱨ ᱢᱩᱦᱤᱢ ᱨᱮᱭ ᱫᱟᱹᱲ ᱵᱟᱹᱜᱤᱭᱟ, ᱩᱱᱤ ᱥᱟᱶ ᱫᱚ ᱦᱩᱭᱟᱹ ᱟᱞᱚᱢ ᱜᱟᱛᱮᱜᱼᱟ᱾" ᱱᱚᱣᱟ ᱢᱤᱫᱴᱟᱝ ᱦᱩᱰᱤᱧ ᱢᱟᱪᱷᱟ ᱠᱟᱹᱦᱱᱤ᱾ ᱱᱚᱣᱟ ᱦᱩᱰᱤᱧ ᱢᱟᱪᱷᱟ ᱠᱟᱹᱦᱱᱤ ᱠᱷᱚᱱ ᱜᱩᱨᱩ ᱜᱚᱢᱠᱮ ᱫᱚ ᱠᱟᱹᱴᱤᱡ ᱜᱤᱫᱽᱨᱟᱹ ᱠᱚ ᱥᱮ ᱯᱟᱹᱴᱷᱩᱣᱟᱹ ᱠᱚ ᱱᱚᱣᱟ ᱫᱤᱥᱟᱹ ᱟᱠᱚ ᱞᱟᱹᱜᱤᱫ ᱥᱮ ᱵᱩᱡᱷᱟᱹᱣ ᱟᱠᱚ ᱞᱟᱹᱜᱤᱫ ᱮ ᱨᱤᱠᱟᱹ ᱟᱠᱟᱫᱼᱟ ᱡᱮ ᱵᱟᱨᱭᱟ ᱜᱤᱫᱽᱨᱟᱹ ᱫᱟᱹᱢᱩ ᱟᱨ ᱥᱟᱹᱢᱩ, ᱡᱟᱦᱟᱸᱭ ᱫᱚ ᱟᱹᱰᱤ ᱵᱟᱹᱲᱛᱤ ᱠᱤᱱ ᱡᱚᱴᱟᱵ ᱛᱟᱦᱮᱱᱚᱜ᱾ ᱟᱫᱚ ᱟᱹᱰᱤ ᱵᱟᱹᱲᱛᱤ ᱡᱚᱴᱟ ᱡᱚᱴᱟ ᱢᱤᱫ ᱫᱤᱱ ᱫᱚ ᱥᱟᱦᱟᱱ ᱧᱟᱢ ᱠᱚ ᱵᱷᱮᱡᱟ ᱠᱮᱫ ᱠᱤᱱᱟ᱾ ᱟᱫᱚ ᱵᱤᱨ ᱛᱮ ᱵᱚᱞᱚ ᱠᱟᱛᱮ ᱢᱤᱫᱴᱟᱝ ᱵᱟᱱᱟ ᱠᱤᱱ ᱧᱟᱢ ᱠᱮᱫᱮ ᱠᱷᱟᱱ ᱫᱟᱹᱢᱩ ᱫᱚ ᱴᱟᱴᱠᱟ ᱜᱮ ᱢᱤᱫᱴᱟᱝ ᱫᱟᱨᱮ ᱨᱮ ᱫᱮᱡ ᱮᱱᱟ᱾ ᱤᱠᱷᱟᱹᱱ ᱥᱟᱹᱢᱩ ᱫᱚ ᱵᱟᱭ ᱫᱮᱡ ᱫᱟᱲᱮᱭᱟᱜ ᱨᱮ, ᱡᱟᱦᱟᱸ ᱠᱷᱟᱹᱛᱤᱨ ᱩᱱᱤ ᱫᱚ ᱚᱛ ᱨᱮ ᱜᱚᱡᱤᱡ ᱞᱮᱠᱟ ᱜᱤᱛᱤᱡ ᱠᱟᱛᱮᱭ ᱛᱟᱦᱮᱸᱭᱮᱱᱟ᱾ ᱟᱫᱚ ᱵᱟᱱᱟ ᱫᱚ ᱥᱟᱹᱢᱩ ᱥᱩᱨ ᱦᱮᱡ ᱠᱟᱛᱮ ᱡᱤ ᱵᱟᱲᱟ ᱠᱮᱫᱮᱭᱟ ᱟᱨ ᱜᱚᱡ ᱟᱠᱟᱱᱟᱭ ᱢᱮᱱ ᱠᱟᱛᱮ ᱜᱮ ᱩᱱᱤ ᱫᱚ ᱛᱟᱭᱚᱢ ᱫᱚ ᱵᱟᱹᱜᱤ ᱦᱚᱴᱚ ᱟᱫᱮᱭᱟ᱾ ᱟᱫᱚ ᱫᱟᱹᱢᱩ ᱫᱟᱨᱮ ᱠᱷᱚᱱ ᱟᱬᱜᱚ ᱠᱟᱛᱮ ᱥᱟᱹᱢᱩᱭ ᱢᱮᱛᱟᱭ ᱠᱟᱱᱟ ᱡᱮ, "ᱤᱧ ᱫᱩᱧ ᱢᱮᱱᱮᱜᱼᱟ ᱯᱟᱞᱮ ᱟᱢ ᱦᱚᱸ ᱤᱧ ᱛᱟᱭᱚᱢ ᱛᱟᱭᱚᱢ ᱛᱮᱢ ᱫᱮᱡᱚᱜ ᱠᱟᱱᱟ, ᱤᱠᱷᱟᱹᱱ ᱟᱢ ᱢᱟ ᱵᱟᱢ ᱫᱮᱡ ᱟᱠᱟᱱᱟ᱾ ᱟᱢᱟᱜ ᱞᱩᱛᱩᱨ ᱯᱷᱮᱰ ᱨᱮ ᱵᱟᱱᱟ ᱟᱹᱰᱤ ᱜᱷᱟᱹᱲᱤᱠ ᱮ ᱠᱷᱟᱭ ᱠᱷᱚᱭᱟᱫ ᱢᱮ ᱫᱚ, ᱪᱮᱫ ᱠᱚᱭ ᱞᱟᱹᱭ ᱦᱚᱴᱚᱣᱟᱫ ᱢᱮᱭᱟ?" ᱟᱫᱚ ᱥᱟᱹᱢᱩᱭ ᱢᱮᱱᱮᱜᱼᱟ, "ᱦᱳᱭ, ᱞᱟᱹᱭ ᱟᱹᱫᱤᱧ ᱜᱮᱭᱟᱭ᱾ ᱢᱮᱛᱟᱹᱧ ᱠᱟᱱᱟᱭ, ᱡᱟᱦᱟᱸᱭ ᱜᱟᱛᱮ ᱟᱢ ᱡᱩᱫᱤ ᱡᱟᱦᱟᱱᱟᱜ ᱵᱤᱯᱚᱫ ᱚᱠᱛᱚ ᱨᱮ, ᱜᱟᱨ ᱢᱩᱦᱤᱢ ᱚᱠᱛᱚ ᱨᱮ ᱫᱟᱹᱲ ᱵᱟᱹᱜᱤᱭᱟᱢᱟ, ᱩᱱᱤ ᱥᱟᱶ ᱫᱚ ᱛᱤᱥ ᱦᱚᱸ ᱟᱞᱚᱢ ᱡᱚᱴᱟᱜᱼᱟ, ᱢᱚᱴᱷᱮ ᱜᱮ ᱟᱞᱚᱢ ᱜᱟᱛᱮᱜᱼᱟ᱾" ᱱᱚᱣᱟ ᱠᱟᱹᱦᱱᱤ ᱦᱚᱛᱮ ᱛᱮ ᱜᱩᱨᱩ ᱜᱚᱢᱠᱮ ᱜᱤᱫᱽᱨᱟᱹ ᱠᱚ ᱱᱚᱣᱟ ᱠᱟᱛᱷᱟ ᱵᱩᱡᱷᱟᱹᱣᱟᱭ ᱥᱟᱱᱟᱭᱮ ᱠᱟᱱᱟ᱾ ᱢᱟ ᱮᱱᱠᱷᱟᱱ ᱛᱮᱦᱮᱧ ᱱᱚᱣᱟ ᱯᱟᱹᱨᱥᱤ ᱚᱯᱟ ᱨᱮᱱᱟᱜ ᱦᱩᱰᱤᱧ ᱢᱟᱪᱷᱟ ᱠᱟᱹᱦᱱᱤ ᱵᱟᱨᱭᱟ ᱜᱟᱛᱮ ᱠᱚᱲᱟ ᱟᱨ ᱵᱟᱱᱟ ᱨᱮᱱᱟᱜ ᱠᱟᱛᱷᱟ ᱥᱮ ᱠᱟᱹᱦᱱᱤ ᱱᱚᱰᱮ ᱢᱩᱪᱟᱹᱫ ᱮᱱᱟ᱾ ᱱᱤᱭᱟᱹ ᱛᱟᱭᱚᱢ ᱟᱨᱦᱚᱸ ᱡᱟᱦᱟᱸ ᱜᱮ ᱢᱮᱱᱟᱜᱼᱟ, ᱚᱱᱟ ᱦᱚᱸᱵᱚᱱ ᱧᱮᱞᱟ᱾ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱩᱫᱤ ᱯᱮ ᱠᱩᱥᱤᱭᱟᱜ ᱠᱟᱱᱟ ᱟᱨ ᱱᱚᱣᱟ ᱠᱚᱨᱮ ᱠᱷᱚᱱ ᱜᱚᱲᱚ ᱯᱮ ᱧᱟᱢᱮᱜᱼᱟ, ᱱᱚᱣᱟ ᱫᱚ ᱮᱡᱩᱠᱮᱥᱚᱱ ᱥᱤᱞᱟᱵᱚᱥ ᱥᱟᱛᱟᱢ ᱠᱟᱱᱟ, ᱜᱚᱲᱚ ᱯᱮ ᱧᱟᱢ ᱜᱮᱭᱟ᱾ ᱟᱫᱚ ᱵᱷᱤᱰᱤᱭᱳ ᱧᱮᱞ ᱠᱟᱛᱮ ᱞᱟᱭᱤᱠ ᱠᱟᱜ ᱛᱟᱵᱚᱱ ᱯᱮ, ᱡᱟᱦᱟᱸᱭ ᱠᱚᱯᱮ ᱱᱟᱣᱟ ᱜᱮᱭᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱟᱨ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱠᱷᱟᱹᱛᱤᱨ ᱛᱮ ᱥᱮᱭᱟᱨ ᱠᱟᱜ ᱛᱟᱵᱚᱱ ᱯᱮ, ᱟᱨ ᱵᱩᱜᱤ ᱵᱟᱹᱲᱤᱡ ᱠᱚᱢᱮᱱᱴ ᱠᱟᱜ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ, ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾